চোপড়া থানার আইসির উপর আইনগত ব্যবস্থা করতে হবে। করতে হবে, করতে হবে। ফেক এসটি সার্টিফিকেট বন্ধ করতে হবে। করতে হবে, করতে হবে। ফেক এসটি সার্টিফিকেট বন্ধ করতে হবে। করতে হবে, করতে হবে। ফেক এসটি সার্টিফিকেট ধারকদের উপর আইন ব্যবস্থা নিতে হবে। নিতে হবে, নিতে হবে। ফেক এসটি সার্টিফিকেট ধারকদের উপর আইন ব্যবস্থা নিতে হবে। নিতে হবে, নিতে হবে। সাঁওতালি প্রাথমিক শিক্ষা বোর্ড গঠন করতে হবে। করতে হবে, করতে হবে। আদিবাসীদের সমাজ জাহের থান, মাঝি থান রেকর্ডভুক্ত করতে হবে। করতে হবে, করতে হবে। আদিবাসীদের শ্মশান, জাহের থান, মাঝি থান রেকর্ডভুক্ত করতে হবে। করতে হবে, করতে হবে। আদিবাসী ᱛᱮᱦᱮᱧ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱰᱟᱦᱟᱨ ᱠᱚ ᱡᱟᱸᱜᱮ ᱠᱟᱫᱟ᱾ ᱟᱨ ᱰᱟᱦᱟᱨ ᱪᱮᱫᱟᱜ ᱠᱚ ᱡᱟᱸᱜᱮ ᱠᱟᱫᱟ, ᱛᱮᱦᱮᱧ ᱱᱩᱠᱩᱣᱟᱜ ᱢᱚᱪᱟ ᱛᱮᱵᱚᱱ ᱟᱸᱡᱚᱢᱟ᱾ ᱟᱨ ᱱᱚᱰᱮ ᱜᱚᱢᱠᱮ ᱠᱚ ᱢᱮᱱᱟᱜ ᱠᱚᱣᱟ, ᱥᱟᱞᱟᱜ ᱛᱮᱯᱮ ᱧᱮᱞ ᱫᱟᱲᱮᱭᱟᱜ ᱠᱟᱱᱟ, ᱱᱚᱰᱮ ᱜᱚᱴᱟ ᱯᱩᱨᱟᱹ ᱯᱷᱟᱸᱠᱟ ᱩᱛᱟᱹᱨ ᱟᱠᱟᱱᱟ ᱟᱨ ᱜᱟᱹᱰᱤ ᱠᱚ ᱠᱚ ᱛᱤᱸᱜᱩ ᱪᱟᱵᱟᱣ ᱠᱟᱫᱟ᱾ ᱟᱫᱚ ᱪᱮᱫ ᱠᱟᱱᱟ ᱱᱩᱠᱩᱣᱟᱜ ᱠᱟᱛᱷᱟ, ᱪᱮᱫ ᱠᱷᱟᱹᱛᱤᱨ ᱛᱮᱠᱚ ᱡᱟᱸᱜᱮ ᱠᱟᱫᱟ, ᱛᱮᱦᱮᱧ ᱟᱯᱮ ᱛᱟᱞᱟᱨᱮᱧ ᱱᱩᱠᱩ ᱴᱷᱮᱱ ᱠᱩᱞᱤ ᱠᱚᱣᱟ᱾ ᱟᱫᱚ ᱴᱷᱤᱠ ᱜᱮᱭᱟ ᱜᱚᱢᱠᱮ, ᱡᱚᱦᱟᱨ ᱜᱮ᱾ ᱟᱫᱚ ᱟᱵᱮᱱᱟᱜ ᱧᱩᱛᱩᱢ ᱪᱮᱫ? ᱟᱹᱞᱤᱧᱟᱜ ᱧᱩᱛᱩᱢ ᱵᱷᱟᱨᱚᱛ ᱠᱤᱥᱠᱩ, ᱵᱞᱚᱠ ᱯᱨᱮᱥᱤᱰᱮᱱᱴ᱾ ᱟᱥᱟ᱾ ᱦᱮᱸ᱾ ᱟᱫᱚ ᱛᱮᱦᱮᱧᱟᱜ ᱱᱚᱣᱟ ᱰᱟᱦᱟᱨ ᱡᱟᱸᱜᱮ, ᱪᱮᱫᱟᱜ ᱯᱮ ᱰᱟᱦᱟᱨ ᱯᱮ ᱡᱟᱸᱜᱮ ᱠᱟᱫᱟ? ᱟᱞᱮ ᱛᱮᱦᱮᱧ ᱞᱮ ᱡᱟᱸᱜᱮ ᱠᱟᱫᱟ ᱵᱟᱞᱩᱨᱜᱷᱟᱴ, ᱫᱚᱠᱠᱷᱤᱱ ᱫᱤᱱᱟᱡᱽᱯᱩᱨ ᱵᱟᱞᱩᱨᱜᱷᱟᱴ ᱨᱮᱱ ᱯᱮᱭᱟ ᱜᱚᱜᱚ ᱦᱚᱲ ᱛᱟᱵᱮᱨ ᱛᱟᱵᱮᱨ ᱛᱮ ᱤᱠᱷᱲᱩᱢ ᱤᱠᱷᱲᱩᱢ ᱛᱮ 1 ᱠᱤᱞᱳᱢᱤᱴᱟᱨ ᱠᱚ ᱥᱮᱱ ᱦᱚᱪᱚ ᱟᱠᱟᱫ ᱠᱚᱣᱟ᱾ ᱟᱨ ᱪᱮᱫ ᱠᱚ? ᱟᱨ ᱪᱚᱯᱨᱟ ᱵᱞᱚᱠ ᱨᱮ ᱪᱟ ᱵᱟᱜᱟᱱ ᱨᱮᱱ ᱵᱚᱥᱚᱵᱟᱥ ᱠᱚ, ᱩᱱᱠᱩ ᱪᱮᱛᱟᱱ ᱨᱮ ᱚᱛᱛᱟᱪᱟᱨ ᱪᱟᱞᱟᱜ ᱠᱟᱱᱟ᱾ ᱟᱭᱥᱤ ᱠᱚ ᱛᱟᱦᱮᱱ ᱛᱩᱞᱩᱡ ᱩᱱᱠᱩ ᱪᱮᱛᱟᱱ ᱨᱮ ᱱᱟᱦᱟᱪᱟᱨ, ᱡᱮᱢᱚᱱ ᱜᱩᱞᱤ ᱠᱚ ᱪᱟᱞᱟᱣ ᱦᱚᱪᱚ, ᱜᱩᱞᱤ ᱪᱟᱞᱟᱣ ᱦᱩᱭ ᱠᱟᱱᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱦᱚᱲ ᱠᱚ᱾ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ ᱱᱤᱭᱟᱹ ᱜᱮ᱾ ᱱᱩᱭᱴᱟᱜ ᱜᱚᱢᱠᱮᱭᱟᱜ ᱢᱚᱪᱟ ᱛᱮᱵᱚᱱ ᱟᱸᱡᱚᱢᱟ ᱛᱮᱦᱮᱧ ᱪᱮᱫ ᱠᱷᱟᱹᱛᱤᱨ ᱰᱟᱦᱟᱨ ᱠᱚ ᱡᱟᱸᱜᱮ ᱠᱟᱜᱼᱟ᱾ ᱟᱫᱚ ᱜᱚᱢᱠᱮ, ᱯᱟᱹᱦᱤᱞ ᱨᱮ ᱟᱵᱮᱱᱟᱜ ᱧᱩᱛᱩᱢ ᱥᱟᱞᱟᱜ ᱛᱮ ᱟᱵᱮᱱᱟᱜ ᱩᱯᱨᱩᱢᱤᱧ ᱠᱩᱞᱤ ᱵᱮᱱᱟ, ᱟᱨ ᱤᱱᱟᱹ ᱛᱟᱭᱚᱢ ᱛᱮᱦᱮᱧᱟᱜ ᱱᱚᱣᱟ ᱰᱟᱦᱟᱨ ᱡᱟᱸᱜᱮ ᱪᱮᱫ ᱠᱷᱟᱹᱛᱤᱨ ᱦᱩᱭᱩᱜ ᱠᱟᱱᱟ? ᱟᱹᱞᱤᱧᱟᱜ ᱧᱩᱛᱩᱢ ᱥᱮᱢᱚᱞ ᱠᱤᱥᱠᱩ, ᱚᱲᱟᱜ ᱥᱤᱨᱫᱷᱚᱨᱯᱩᱨ, ᱛᱷᱟᱱᱟ ᱤᱴᱟᱦᱟᱨ, ᱩᱛᱛᱚᱨ ᱫᱤᱱᱟᱡᱽᱯᱩᱨ, ᱟᱨ ᱥᱟᱨᱱᱟ ᱫᱷᱚᱨᱚᱢ ᱥᱚᱦᱚ ᱥᱚᱵᱷᱟᱯᱚᱛᱤ᱾ ᱚᱠᱟ ᱨᱮᱱ? ᱤᱴᱟᱦᱟᱨ ᱵᱞᱚᱠ᱾ ᱟᱫᱚ ᱛᱮᱦᱮᱧᱟᱜ ᱱᱚᱣᱟ ᱰᱟᱦᱟᱨ ᱡᱟᱸᱜᱮ ᱪᱮᱫ ᱠᱷᱟᱹᱛᱤᱨ? ᱛᱮᱦᱮᱧᱟᱜ ᱰᱟᱦᱟᱨ ᱡᱟᱸᱜᱮ ᱨᱮᱱᱟᱜ ᱠᱟᱨᱚᱱ ᱫᱚ ᱱᱤᱭᱟᱹ ᱜᱮ, ᱡᱮ ᱵᱟᱞᱩᱨᱜᱷᱟᱴ ᱨᱮ ᱡᱟᱦᱟᱸ ᱯᱮᱭᱟ ᱜᱚᱜᱚ ᱦᱚᱲ 1 ᱠᱤᱞᱳᱢᱤᱴᱟᱨ ᱰᱟᱦᱟᱨ ᱨᱮ ᱛᱟᱵᱮᱨ ᱛᱟᱵᱮᱨ ᱛᱮ, ᱜᱤᱛᱤᱡ ᱜᱤᱛᱤᱡ ᱛᱮ, ᱤᱠᱲᱩᱢ ᱤᱠᱲᱩᱢ ᱛᱮᱠᱚ ᱪᱟᱞᱟᱣ ᱦᱚᱪᱚ ᱟᱠᱟᱫ ᱠᱚᱣᱟ᱾ ᱟᱨ ᱡᱟᱦᱟᱸ ᱫᱚ ᱪᱚᱯᱲᱟ ᱨᱮᱱᱟᱜ ᱚᱸᱰᱮ ᱪᱟ ᱵᱟᱜᱟᱱ ᱨᱮ ᱡᱟᱦᱟᱸᱭ ᱟᱹᱫᱤᱵᱟᱹᱥᱤ ᱚᱸᱰᱮ ᱢᱮᱱᱟᱜ ᱠᱚᱣᱟ, ᱵᱚᱥᱚᱵᱟᱥ ᱫᱟᱠᱚ, ᱚᱸᱰᱮ ᱠᱷᱚᱱ ᱡᱳᱨ ᱠᱟᱛᱮ ᱩᱱᱠᱩ ᱚᱲᱟᱜ ᱠᱚ ᱨᱟᱯᱟᱜ ᱮᱫ ᱛᱟᱠᱚᱣᱟ, ᱫᱟᱞᱮᱫ ᱠᱚᱣᱟ ᱠᱚ, ᱟᱨ ᱯᱩᱞᱤᱥ ᱛᱟᱦᱮᱱ ᱛᱩᱞᱩᱡ ᱩᱱᱠᱩ ᱪᱮᱛᱟᱱ ᱨᱮ ᱜᱩᱞᱤ ᱪᱟᱞᱟᱣ ᱠᱟᱱᱟ᱾ ᱟᱨ ᱟᱵᱚᱨᱮᱱ ᱢᱤᱫᱴᱮᱱ ᱜᱚᱜᱚ ᱦᱚᱲ ᱛᱤ ᱨᱮ ᱡᱚᱥ ᱠᱟᱱᱟ, ᱩᱱᱤ ᱚᱥᱩᱥᱛᱷᱚ ᱢᱮᱱᱟᱭᱟ ᱱᱤᱛᱚᱝ᱾ ᱛᱚ ᱱᱤᱭᱟᱹ ᱠᱚ ᱫᱟᱹᱵᱤ ᱤᱫᱤ ᱠᱟᱛᱮ ᱜᱮ ᱟᱞᱮ ᱫᱚ ᱱᱤᱭᱟᱹ ᱵᱟᱝᱞᱟ ᱵᱚᱱᱫᱽ ᱞᱮ ᱦᱚᱦᱚ ᱠᱟᱫᱟ᱾ ᱱᱚᱣᱟ ᱵᱟᱝᱞᱟ ᱵᱚᱱᱫᱽ ᱛᱮᱦᱮᱧ ᱱᱚᱣᱟ ᱤᱴᱟᱦᱟᱨ ᱥᱟᱞᱟᱜ ᱛᱮ ᱚᱠᱟ ᱠᱚᱨᱮ ᱦᱩᱭᱩᱜ ᱠᱟᱱᱟ? ᱱᱤᱭᱟᱹ ᱤᱴᱟᱦᱟᱨ ᱥᱟᱶᱛᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱟᱨ ᱯᱟᱥᱟᱯᱟᱥᱤ ᱡᱮᱞᱟ ᱨᱮᱦᱚᱸ ᱱᱤᱭᱟᱹ ᱵᱟᱝᱞᱟ ᱵᱚᱱᱫᱽ ᱪᱟᱞᱟᱜ ᱠᱟᱱᱟ᱾ ᱚᱠᱚᱭ ᱟᱭᱟᱜ ᱮᱨᱤᱭᱟ ᱨᱮ ᱥᱩᱵᱤᱫᱷᱟᱭ ᱧᱟᱢ ᱮᱫᱟ, ᱡᱟᱭᱜᱟ, ᱨᱳᱰ, ᱚᱸᱰᱮ ᱩᱱᱤ ᱨᱳᱰ ᱮ ᱡᱟᱸᱜᱮ ᱟᱠᱟᱫᱟ, ᱚᱸᱰᱮᱱᱟᱜ ᱫᱚᱠᱟᱱ ᱯᱟᱴ ᱩᱱᱤ ᱵᱚᱱᱫᱚ ᱟᱠᱟᱫᱟ᱾ ᱢᱟᱱᱮ ᱯᱩᱨᱟᱹ ᱱᱚᱣᱟ ᱯᱚᱪᱷᱤᱢ ᱵᱟᱝᱞᱟ ᱜᱮ ᱰᱟᱦᱟᱨ ᱡᱟᱸᱜᱮ ᱠᱟᱱᱟ᱾ ᱟᱫᱚ ᱛᱮᱦᱮᱧᱟᱜ ᱱᱚᱣᱟ ᱰᱟᱦᱟᱨ ᱡᱟᱸᱜᱮ ᱛᱤᱱ ᱠᱷᱚᱱ ᱮᱦᱚᱵ ᱠᱟᱱᱟ ᱟᱨ ᱛᱤᱱ ᱨᱮ ᱢᱩᱪᱟᱹᱫᱚᱜᱼᱟ? ᱱᱤᱭᱟᱹ ᱮᱦᱚᱵ ᱫᱚ ᱥᱮᱛᱟᱜ 6ᱴᱟ ᱠᱷᱚᱱ ᱮᱦᱚᱵ ᱠᱟᱱᱟ, ᱟᱹᱭᱩᱵ 6ᱴᱟ ᱦᱟᱹᱵᱤᱡ ᱱᱤᱭᱟᱹ ᱵᱟᱝᱞᱟ ᱵᱚᱱᱫᱽ ᱪᱟᱞᱟᱜᱼᱟ᱾ ᱡᱩᱫᱤ ᱱᱚᱣᱟ ᱰᱟᱦᱟᱨ ᱡᱟᱸᱜᱮ ᱛᱮ ᱱᱩᱭ ᱥᱚᱨᱠᱟᱨ ᱡᱟᱦᱟᱱᱟᱜ ᱵᱟᱭ ᱠᱟᱹᱢᱤᱭᱟ, ᱛᱟᱦᱚᱞᱮ ᱪᱮᱫ ᱯᱮ ᱪᱤᱠᱟᱹᱭᱟ ᱯᱚᱨᱚᱵᱚᱨᱛᱤ ᱨᱮ? ᱡᱩᱫᱤ ᱱᱩᱭ ᱥᱚᱨᱠᱟᱨ ᱡᱩᱫᱤ ᱵᱟᱭ ᱥᱩᱫᱷᱟᱹᱨᱚᱜ ᱠᱷᱟᱡ, ᱥᱮ ᱡᱟᱦᱟᱸᱭ ᱠᱚ ᱫᱳᱥᱤ ᱠᱟᱱᱟ ᱩᱱᱠᱩ ᱡᱩᱫᱤ ᱵᱟᱭ ᱥᱟᱵ ᱠᱚ ᱠᱷᱟᱡ, ᱩᱪᱤᱛ ᱥᱟᱹᱥᱛᱤ ᱡᱩᱫᱤ ᱵᱟᱭ ᱮᱢᱟ ᱠᱚ ᱠᱷᱟᱡ, ᱛᱟᱦᱚᱞᱮ ᱦᱤᱡᱩᱜ ᱠᱟᱱ ᱫᱤᱱ ᱨᱮ ᱡᱟᱭᱡᱩᱜᱽ ᱞᱟᱹᱜᱤᱫ ᱵᱟᱝᱞᱟ ᱵᱚᱱᱫᱽ ᱜᱚᱫ ᱠᱟᱜᱼᱟ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱱᱚᱜᱼᱚᱭ ᱯᱮ ᱟᱸᱡᱚᱢ ᱠᱮᱫᱟ ᱱᱩᱭ ᱜᱚᱢᱠᱮ ᱛᱟᱠᱚᱣᱟᱜ ᱢᱚᱪᱟᱛᱮ ᱡᱮ ᱱᱚᱣᱟ ᱠᱟᱹᱢᱤ ᱡᱟᱦᱟᱸ ᱫᱚ ᱵᱟᱞᱩᱨᱜᱷᱟᱴ ᱨᱮ ᱯᱮᱭᱟ ᱜᱚᱜᱚ ᱦᱚᱲ ᱡᱟᱦᱟᱸᱭ ᱫᱚ ᱟᱹᱫᱤᱵᱟᱹᱥᱤ ᱜᱚᱜᱚ ᱦᱚᱲ ᱠᱟᱱᱟ ᱠᱚ, ᱩᱱᱠᱩ ᱠᱩᱞᱦᱤ ᱡᱟᱦᱟᱸ ᱫᱚ ᱰᱟᱦᱟᱨ ᱛᱮᱠᱚ 1 ᱠᱤᱞᱳᱢᱤᱴᱟᱨ ᱠᱚ ᱜᱷᱮᱥᱨᱟᱣ ᱜᱷᱮᱥᱨᱟᱣ ᱛᱮᱠᱚ ᱤᱫᱤ ᱟᱠᱟᱫ ᱠᱚᱣᱟ, ᱡᱟᱦᱟᱸ ᱫᱚ ᱫᱩᱸᱰᱤ ᱠᱟᱴᱟ ᱠᱚ ᱢᱮᱛᱟᱜ ᱠᱟᱱᱟ ᱵᱟᱝᱞᱟᱛᱮ᱾ ᱟᱨ ᱚᱱᱠᱟᱜᱮ ᱪᱚᱯᱲᱟ ᱵᱞᱚᱠ ᱨᱮᱱᱟᱜ ᱪᱟ ᱵᱟᱜᱟᱱ, ᱚᱸᱰᱮ ᱦᱚᱸ ᱪᱟ ᱵᱟᱜᱟᱱ ᱨᱮ ᱟᱹᱰᱤ ᱟᱭᱢᱟ ᱦᱚᱲ ᱚᱸᱰᱮ ᱠᱚ ᱱᱟᱦᱟᱪᱟᱨᱮᱫ ᱠᱚᱣᱟ, ᱥᱟᱞᱟᱜ ᱛᱮ ᱢᱤᱫᱴᱟᱝ ᱜᱚᱜᱚ ᱦᱚᱲ ᱪᱮᱛᱟᱱ ᱨᱮ ᱜᱩᱞᱤ ᱠᱟᱱᱰ ᱪᱟᱞᱟᱣ ᱠᱟᱱᱟ᱾ ᱥᱟᱞᱟᱜ ᱛᱮ ᱟᱨᱦᱚᱸ ᱫᱟᱹᱵᱤ ᱠᱚ ᱢᱮᱱᱟᱜᱼᱟ, ᱡᱟᱦᱟᱸ ᱫᱚ ᱥᱟᱱᱛᱟᱞᱤ ᱥᱤᱠᱠᱷᱟ ᱵᱳᱨᱰ ᱱᱤᱛᱚᱜ ᱦᱚᱸ ᱵᱟᱝ ᱦᱩᱭᱩᱜ ᱠᱟᱱᱟ, ᱥᱟᱱᱛᱟᱞᱤ ᱛᱮ ᱥᱤᱠᱠᱷᱟ ᱢᱚᱡᱽ ᱛᱮ ᱵᱟᱝ ᱦᱩᱭᱩᱜ ᱠᱟᱱᱟ, ᱟᱨ ᱯᱚᱨᱤᱠᱠᱷᱟ ᱵᱟᱠᱚ ᱮᱢ ᱫᱟᱲᱮᱭᱟᱜᱼᱟ, ᱦᱟᱭᱟᱨ ᱥᱮᱠᱮᱱᱰᱟᱨᱤ ᱵᱟᱠᱚ ᱮᱢ ᱫᱟᱲᱮ ᱠᱟᱫᱟ᱾ ᱚᱱᱮ ᱚᱱᱟ ᱠᱚ ᱢᱚᱬᱮ ᱫᱚᱯᱷᱟ ᱫᱟᱹᱵᱤ ᱠᱟᱛᱮ ᱛᱮᱦᱮᱧ ᱠᱚ ᱥᱟᱢᱟᱝ ᱟᱠᱟᱱᱟ ᱟᱨ ᱱᱚᱰᱮ ᱰᱟᱦᱟᱨ ᱠᱚ ᱡᱟᱸᱜᱮ ᱠᱟᱫᱟ, ᱡᱟᱦᱟᱸ ᱫᱚ ᱩᱛᱛᱚᱨ ᱫᱤᱱᱟᱡᱽᱯᱩᱨ ᱤᱴᱟᱦᱟᱨ ᱵᱞᱚᱠ, ᱱᱚᱣᱟ ᱫᱚ ᱤᱴᱟᱦᱟᱨ ᱵᱞᱚᱠ ᱮᱨᱤᱭᱟ ᱠᱟᱱᱟ᱾ ᱟᱨ ᱯᱮ ᱧᱮᱞ ᱫᱟᱲᱮ ᱠᱚ ᱠᱟᱱᱟ ᱱᱚᱰᱮ ᱟᱹᱰᱤ ᱥᱟᱸᱜᱮ ᱦᱚᱲ ᱦᱮᱱᱟᱜ ᱠᱚᱣᱟ ᱟᱨ ᱰᱟᱦᱟᱨ ᱯᱩᱨᱟᱹ ᱡᱟᱸᱜᱮ ᱩᱛᱟᱹᱨ ᱟᱠᱟᱱᱟ᱾ ᱴᱷᱤᱠ ᱜᱮᱭᱟ, ᱟᱫᱚ ᱟᱨ ᱡᱟᱹᱥᱛᱤ ᱵᱟᱝ ᱨᱚᱲ ᱠᱟᱛᱮ ᱡᱚᱲᱟᱣ ᱛᱟᱦᱮᱱ ᱛᱟᱵᱚᱱ ᱯᱮ᱾ ᱫᱚᱠᱟᱱ ᱠᱚ ᱩᱫᱩᱜ ᱢᱮᱥᱮ, ᱵᱚᱱᱫᱚ ᱟᱠᱟᱱᱟ ᱡᱚᱛᱚ᱾ সকালে যেতে পারতেন 6টা। যে সমস্ত ভাই বোন আছেন এখানে উপস্থিত, আমাদের এই বনটাকে সবাই সফল করুন। আমাদের এই ভারতবর্ষ, এই পশ্চিমবাংলা বন, এই চলতে থাকবে 6টা পর্যন্ত। ᱟᱯᱮ ᱠᱤᱪᱷᱩ ᱦᱚᱲ ᱵᱟᱨ ᱯᱮ ᱦᱚᱲ ᱪᱟᱞᱟᱣ ᱠᱟᱛᱮ ᱵᱟᱥ ᱥᱴᱮᱱᱰ ᱨᱮ ᱵᱟᱝᱞᱟ ᱠᱟᱛᱷᱟᱭ ᱫᱚᱠᱟᱱ ᱠᱚ ᱡᱷᱤᱡ ᱟᱠᱟᱫᱼᱟ, ᱚᱱᱟ ᱠᱚ ᱫᱚᱠᱟᱱ ᱟᱯᱮ ᱩᱱᱠᱩ ᱪᱩᱝᱠᱤ ᱮᱢ ᱠᱟᱛᱮ ᱦᱤᱡᱩᱜ ᱛᱟᱵᱚᱱ ᱯᱮ᱾ ᱵᱟᱨ ᱦᱚᱲ ᱜᱟᱱ ᱡᱟᱹᱥᱛᱤ ᱟᱞᱚ ᱯᱮ ᱪᱟᱞᱟᱜ ᱛᱟᱵᱚᱱᱟ᱾ ᱵᱟᱨ ᱦᱚᱲ ᱜᱟᱱ ᱪᱟᱞᱟᱣ ᱠᱟᱛᱮ ᱫᱚᱠᱟᱱ ᱢᱚᱡᱽ ᱛᱮ ᱯᱟᱹᱞᱤᱥ ᱯᱮ ᱢᱮᱱ ᱠᱟᱛᱮ ᱫᱚᱠᱟᱱ ᱠᱚ ᱵᱚᱱᱫᱚ ᱦᱚᱪᱚᱭ ᱛᱟᱵᱚᱱᱟ᱾ গাড়ি থাকলে তো গাড়ি। এই, গাড়ি লাম্বা টানে রে, লাম্বা টানে, লাম্বা টানে। ᱱᱤᱭᱟᱹ ᱵᱟᱡᱟᱨ ᱯᱟᱹᱭᱠᱟᱹᱨ ᱛᱮᱞᱮ ᱩᱰᱩᱠ ᱠᱟᱱᱟ᱾